ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱧᱮᱞ ᱫᱟᱲᱮᱧ ᱠᱟᱱᱟ ᱯᱮ, ᱥᱮᱛᱟᱜ ᱥᱮᱛᱟᱜ ᱥᱟᱡᱟᱣ ᱠᱟᱛᱮ ᱜᱮ ᱥᱮᱴᱮᱨ ᱠᱟᱹᱱᱟᱹᱧ ᱪᱷᱟᱫᱽ ᱛᱮ᱾ ᱟᱨ ᱤᱧ ᱮᱠᱞᱟ ᱵᱟᱹᱱᱩᱧ, ᱤᱧ ᱥᱟᱶᱛᱮ ᱢᱮᱱᱟᱜ ᱠᱤᱱᱟ ᱟᱨᱚ ᱵᱟᱨ ᱦᱚᱲ᱾ ᱱᱩᱠᱤᱱ, ᱱᱩᱭ ᱦᱚᱸ ᱥᱟᱡᱟᱣ ᱠᱟᱱᱟᱭ, ᱧᱮᱞ ᱫᱟᱲᱮᱭᱟᱜ ᱠᱟᱱᱟ ᱯᱮ᱾ ᱟᱨ ᱱᱩᱭ ᱦᱩᱭᱩᱜ ᱠᱟᱱᱟᱭ ᱥᱚᱥᱛᱟ ᱠᱮᱢᱮᱨᱟᱢᱮᱱ᱾ ᱫᱚᱛᱚ ᱠᱚᱦᱚᱸ ᱵᱟᱹᱱᱩᱜ ᱛᱟᱭᱟ᱾ ᱟᱨ ᱵᱟᱹᱵᱩ ᱫᱚ ᱛᱮᱦᱮᱧ ᱜᱮ ᱚᱲᱟᱜ ᱨᱩᱣᱟᱹᱲ ᱮᱱᱟ᱾ ᱵᱟᱹᱵᱩ ᱛᱟᱦᱮᱸ ᱞᱮᱱᱟᱭ, ᱵᱟᱹᱵᱩ ᱦᱚᱸ ᱞᱟᱹᱭ ᱞᱮᱭᱟᱭ ᱛᱮᱦᱮᱧ ᱵᱷᱤᱰᱤᱭᱳ ᱠᱚ ᱵᱮᱱᱟᱣ, ᱯᱷᱳᱴᱳ ᱠᱚ ᱩᱴᱷᱟᱹᱭ, ᱠᱤᱱᱛᱩ ᱩᱱᱤ ᱨᱩᱣᱟᱹᱲ ᱦᱩᱭᱮᱱ ᱛᱟᱭᱟ, ᱛᱚ ᱱᱤᱭᱟᱹ ᱵᱟᱝ ᱦᱩᱭ ᱞᱮᱱᱟ᱾ ᱱᱤᱛᱚᱜ ᱟᱞᱮ ᱥᱚᱨᱴᱥ ᱵᱷᱤᱰᱤᱭᱳ ᱵᱮᱱᱟᱣᱮᱫᱼᱟ ᱞᱮ ᱟᱨ ᱥᱟᱶᱛᱮ ᱯᱷᱳᱴᱳ ᱠᱚ ᱠᱞᱤᱠ ᱟᱹᱞᱤᱧ ᱱᱟᱦᱟᱜ, ᱠᱟᱨᱚᱱ ᱟᱹᱰᱤ ᱫᱤᱱ ᱯᱚᱨᱮ ᱯᱷᱟᱥᱴ ᱴᱟᱭᱤᱢ ᱢᱤᱴ ᱟᱠᱟᱱᱟᱞᱤᱧ, ᱛᱚ ᱠᱟᱹᱴᱤᱡ ᱯᱷᱳᱴᱳ ᱢᱚᱴᱳ ᱛᱚ ᱵᱟᱱᱛᱟ ᱦᱮ᱾ ᱛᱚ ᱪᱚᱞᱚ, ᱱᱚᱣᱟ ᱵᱷᱤᱰᱤᱭᱳ ᱱᱚᱰᱮ ᱠᱷᱚᱱ ᱜᱮ ᱮᱛᱚᱦᱚᱵ ᱠᱮᱜᱼᱟᱹᱧ ᱟᱨ ᱫᱮᱠᱷᱟᱭ ᱯᱮᱭᱟᱹᱧ ᱪᱮᱫ ᱪᱮᱫ ᱪᱮᱠᱟᱛᱮ ᱵᱷᱤᱰᱤᱭᱳ ᱥᱩᱴ ᱮᱜ ᱟᱹᱧ, ᱪᱮᱫ ᱪᱮᱫ ᱠᱚᱨᱟᱣ ᱟᱹᱧ᱾ ᱩᱱᱠᱤᱱ ᱫᱚ ᱱᱤᱛᱚᱜ ᱰᱤᱥᱠᱟᱥᱚᱱ ᱪᱟᱹᱞᱩ ᱟᱠᱟᱱᱟ ᱡᱮ ᱚᱱᱟ ᱥᱚᱨᱴ ᱥᱮᱨᱮᱧ ᱨᱮ ᱮᱱᱮᱡ ᱟᱵᱚᱱ ᱥᱮ ᱡᱟᱥᱴ ᱞᱤᱯᱥᱤᱝ ᱠᱚᱨᱟᱣ ᱟᱵᱚᱱ᱾ ᱛᱚ ᱫᱟᱫᱟ ᱞᱟᱹᱭᱮᱜᱼᱟᱭ, "ᱵᱟᱝᱟ, ᱠᱟᱹᱴᱤᱡ ᱮᱱᱮᱡ ᱵᱤᱱ", ᱟᱨ ᱤᱧ ᱢᱟ ᱮᱱᱮᱡ ᱵᱟᱝ ᱵᱟᱰᱟᱭ ᱜᱤᱧ᱾ ᱛᱚ ᱩᱱᱤᱭᱟᱜ ᱮᱱᱮᱡ ᱟᱹᱰᱤ ᱪᱚᱨᱚᱠ ᱵᱟᱰᱟᱭ ᱜᱮᱭᱟ, ᱩᱱᱤᱜᱮ ᱥᱤᱠᱷᱟᱹᱧ ᱠᱟᱱᱟᱭ, ᱛᱟᱨᱯᱚᱨ ᱫᱮᱠᱷᱤ ᱤᱧ ᱫᱟᱲᱮᱜ ᱠᱟᱹᱱᱟᱹᱧ ᱥᱮ ᱵᱟᱝᱟ᱾ ᱟᱹᱠᱤᱱ ᱢᱟ ᱢᱤᱫ ᱦᱚᱲ ᱠᱳᱨᱤᱭᱳᱜᱨᱟᱯᱷᱟᱨ, ᱢᱤᱫ ᱦᱚᱲ ᱰᱟᱭᱨᱮᱠᱴᱚᱨ, ᱟᱨ ᱤᱧ ᱫᱚ ᱪᱮᱫ ᱦᱚᱸ ᱵᱟᱝᱟ᱾ ᱪᱮᱫ ᱵᱚᱠᱚᱨ ᱵᱚᱠᱚᱨᱚᱜ ᱠᱟᱱᱟ? ᱤᱧ ᱞᱟᱹᱭᱟᱹᱧ, ᱱᱩᱭ ᱫᱚ ᱦᱩᱭᱩᱜ ᱠᱟᱱᱟ ᱠᱳᱨᱤᱭᱳᱜᱨᱟᱯᱷᱟᱨ ᱛᱟᱞᱮ, ᱦᱮᱸ᱾ ᱟᱨ ᱱᱩᱭ ᱫᱚ ᱦᱩᱭᱩᱜ ᱠᱟᱱᱟ ᱰᱟᱭᱨᱮᱠᱴᱚᱨ, ᱟᱨ ᱱᱩᱭ ᱫᱚ ᱥᱚᱥᱛᱟ ᱵᱟᱞᱟ ᱦᱤᱨᱳᱭᱤᱱ᱾ ᱰᱟᱭᱨᱮᱠᱴᱚᱨ᱾ ᱟᱡ ᱛᱮᱜᱮ ᱦᱤᱨᱳᱭᱤᱱ ᱡᱚᱝᱟᱜ ᱠᱟᱱᱟᱭ᱾ ᱟᱫᱚ ᱱᱚᱣᱟ ᱫᱚ ᱢᱤᱫ ᱦᱚᱲ ᱜᱮ ᱫᱚ ᱵᱟᱧᱪᱟᱣ ᱮᱫᱟᱭ᱾ ᱢᱟᱱᱮ, ᱱᱤᱡᱮᱨᱟᱜ ᱛᱟᱹᱨᱤᱯᱷ ᱤᱧ ᱫᱚ ᱠᱷᱩᱫ ᱠᱟ ᱠᱟᱨ ᱛᱟᱹᱨᱤᱯᱷ, ᱢᱟᱱᱮ ᱱᱤᱡᱮᱨ ᱛᱟᱹᱨᱤᱯᱷ ᱱᱤᱡᱮ ᱜᱮ ᱠᱚᱨᱟᱣ ᱦᱩᱭᱩᱜᱼᱟ᱾ ᱱᱮᱛᱟᱨ ᱡᱟᱢᱟᱱᱟ ᱨᱮ ᱚᱠᱚᱭ ᱦᱚᱸ ᱛᱟᱹᱨᱤᱯᱷ ᱵᱟᱠᱚ ᱠᱚᱨᱟᱭᱟ ᱠᱚ, ᱛᱚ ᱱᱤᱡᱮᱨ ᱨᱮᱱᱟᱜ ᱛᱟᱹᱨᱤᱯᱷ ᱱᱤᱡᱮ ᱜᱮ ᱠᱚᱨᱟᱭ ᱯᱮ᱾ ᱦᱮᱸ, ᱦᱮᱸ᱾ ᱴᱷᱤᱠ ᱜᱮᱭᱟ? ᱦᱮᱸ᱾ ᱛᱚ ᱪᱚᱞᱚ᱾ ᱥᱳᱱᱟ ᱛᱤᱠᱤᱱ ᱫᱚ ᱚᱲᱟᱜ ᱨᱮ ᱥᱳᱱᱟ ᱟᱨ ᱵᱮᱵᱤ ᱫᱚ ᱵᱟᱹᱜᱤ ᱦᱚᱴᱚ ᱠᱟᱫᱤᱧ᱾ ᱮᱠᱪᱩᱭᱮᱞᱤ ᱵᱮᱵᱤ ᱦᱚᱸ ᱞᱟᱹᱭᱮᱫ ᱛᱟᱦᱮᱸᱫ ᱡᱮ ᱟᱢ ᱥᱟᱞᱟᱜ ᱪᱟᱞᱟᱜ ᱤᱧ ᱫᱤ᱾ ᱤᱧ ᱞᱟᱹᱭ ᱠᱤᱧ, "ᱵᱟᱝᱟ, ᱱᱚᱣᱟ ᱩᱫᱽᱜᱟᱹᱨ ᱨᱮ ᱟᱞᱚᱢ ᱪᱟᱞᱟᱜᱼᱟ, ᱠᱟᱹᱴᱤᱡ ᱪᱩᱞᱩᱝ, ᱢᱟᱱᱮ ᱵᱷᱤᱰᱤᱭᱳ ᱩᱫᱽᱜᱟᱹᱨ ᱨᱮ ᱠᱚᱨᱟᱣ ᱠᱮᱭᱟ ᱞᱮ ᱥᱮ ᱵᱟᱝᱟ, ᱤᱧᱟᱹᱜ ᱯᱩᱨᱟᱹ ᱱᱚᱰᱮ ᱨᱮᱥᱮᱥ ᱨᱮᱥᱮᱥ ᱩᱰᱩᱠ ᱮᱱᱟ, ᱮᱛᱚ ᱥᱤᱛᱩᱝ᱾ ᱢᱟᱱᱮ ᱦᱚᱞᱟ ᱫᱚ ᱫᱟᱜ ᱠᱮᱜᱼᱟᱭ ᱟᱹᱭᱩᱵ ᱵᱮᱲᱟ, ᱟᱹᱭᱩᱵ ᱫᱚ ᱵᱟᱝᱟ, ᱧᱤᱫᱟᱹ ᱵᱮᱲᱟ ᱯᱩᱨᱟᱹ ᱫᱟᱜ ᱠᱮᱜᱼᱟᱭ ᱦᱩᱴᱴᱟᱹ ᱜᱮ᱾ ᱟᱫᱚ ᱵᱷᱟᱹᱵᱤ ᱠᱮᱜᱼᱟ ᱞᱮ ᱛᱮᱦᱮᱧ ᱫᱚ ᱢᱟᱱᱮ ᱫᱟᱜᱟᱭ ᱱᱟᱦᱟᱜ, ᱢᱟᱱᱮ ᱨᱤᱢᱤᱞ ᱨᱤᱢᱤᱞ ᱛᱟᱦᱮᱱᱟ ᱟᱹᱰᱤ ᱪᱚᱨᱚᱠ, ᱠᱤᱱᱛᱩ ᱵᱟᱝᱟ, ᱛᱮᱦᱮᱧ ᱫᱚ ᱟᱹᱰᱤ ᱥᱤᱛᱩᱝ᱾ ᱟᱨ ᱤᱧ ᱫᱚᱠᱟᱱ ᱥᱮᱴᱮᱨ ᱮᱱᱟᱹᱧ, ᱠᱟᱹᱴᱤᱡ ᱠᱷᱟᱹᱡᱟᱹᱲᱤ ᱟᱨ ᱪᱟᱱᱟᱪᱩᱨ ᱤᱫᱤᱭᱟᱹᱧ, ᱠᱟᱨᱚᱱ ᱢᱟᱱᱮ ᱪᱮᱫ ᱞᱟᱹᱭᱟᱹᱧ, ᱞᱚᱜᱚᱱ ᱞᱚᱜᱚᱱ ᱚᱱᱟ ᱦᱩᱭᱩᱜᱼᱟ ᱟᱨᱠᱤ᱾ ᱛᱮᱭᱟᱨ ᱞᱮᱠᱷᱟᱱ ᱟᱹᱰᱤ ᱞᱮᱴᱚᱜᱼᱟ᱾ ᱛᱚ ᱦᱟᱛᱟᱣ ᱞᱮᱜᱮ᱾ ᱦᱮᱸ ᱵᱷᱚᱜᱚᱵᱟᱱ᱾ ᱮᱱᱟᱝ ᱨᱮ ᱫᱚᱠᱟᱱ ᱠᱷᱚᱱ ᱦᱮᱡ ᱠᱟᱛᱮ, ᱡᱚᱢ ᱵᱟᱲᱟ ᱠᱟᱛᱮ ᱥᱳᱱᱟ ᱫᱚ ᱚᱯᱷᱤᱥ ᱤᱫᱤ ᱦᱚᱴᱚ ᱠᱮᱫ᱾ ᱟᱨ ᱟᱞᱮ ᱱᱚᱰᱮ ᱠᱟᱹᱢᱤ ᱦᱩᱭᱩᱜ ᱠᱟᱱᱟ ᱱᱚᱣᱟ ᱨᱟᱥᱛᱟ ᱨᱮ, ᱮᱢᱚᱱ ᱠᱷᱟᱨᱟᱯ ᱚᱵᱚᱥᱛᱷᱟ ᱨᱟᱥᱛᱟ, ᱱᱚᱣᱟ ᱥᱯᱮᱥᱟᱞᱤ ᱱᱚᱰᱮ ᱧᱮᱞᱚᱜ ᱠᱟᱱᱟ ᱥᱮ ᱵᱟᱝᱟ ᱱᱚᱣᱟ ᱮᱨᱤᱭᱟ ᱨᱮ᱾ ᱟᱫᱚ ᱜᱟᱹᱰᱤ ᱢᱤᱫ ᱡᱚᱠᱷᱟ ᱵᱚᱞᱚ ᱞᱮᱠᱷᱟᱱ ᱵᱟᱝ ᱩᱰᱩᱠᱚᱜ ᱠᱟᱱᱟ, ᱩᱰᱩᱠ ᱞᱮᱠᱷᱟᱱ ᱵᱟᱝ ᱵᱚᱞᱚᱱ ᱠᱟᱱᱟ᱾ ᱚᱱᱟ ᱠᱷᱟᱹᱛᱤᱨ ᱛᱮ ᱢᱤᱫᱴᱟᱝ ᱱᱚᱰᱮ ᱢᱮᱱᱟᱭᱟ ᱤᱨᱤᱞ ᱠᱩᱲᱤ, ᱩᱱᱠᱩ ᱚᱲᱟᱜ ᱨᱮ ᱜᱟᱹᱰᱤ ᱠᱚ ᱫᱚᱦᱚ ᱠᱟᱛᱮ ᱱᱤᱛᱚᱜ ᱪᱟᱞᱟᱜ ᱠᱟᱹᱱᱟᱹᱧ ᱛᱟᱲᱟᱢ ᱛᱟᱲᱟᱢ ᱛᱮ᱾ ᱟᱨ ᱱᱚᱣᱟ ᱥᱤᱛᱩᱝ ᱨᱮ ᱱᱚᱝᱠᱟ ᱦᱮᱞᱢᱮᱴ ᱦᱚᱨᱚᱜ ᱠᱟᱛᱮ, ᱟᱨ ᱟᱞᱚᱯᱮ ᱞᱟᱹᱭᱟ᱾ ᱱᱤᱛᱚᱜ ᱪᱚᱸᱫᱟ ᱵᱟᱝ ᱦᱩᱭ ᱠᱟᱱᱟ, ᱪᱟᱞᱟᱣ ᱠᱟᱛᱮ ᱪᱚᱸᱫᱟᱭᱤᱧ᱾ ᱪᱚᱸᱫᱟ ᱯᱚᱨᱮ ᱛᱟᱨᱯᱚᱨ ᱟᱵᱟᱨ ᱤᱫᱤ ᱦᱚᱴᱚᱭᱤᱧ ᱥᱳᱱᱟ ᱴᱷᱮᱱ ᱡᱚᱢᱟᱜ, ᱛᱟᱨᱯᱚᱨ ᱟᱵᱟᱨ ᱟᱹᱜᱩᱭᱤᱧ ᱥᱳᱱᱟ ᱚᱯᱷᱤᱥ ᱠᱷᱚᱱᱟᱜ᱾ ᱛᱚ ᱟᱯᱮ ᱜᱮ ᱞᱟᱹᱭ ᱯᱮ, ᱮᱠᱮ ᱛᱚ ᱧᱮᱞ ᱠᱮᱜᱼᱟ ᱯᱮ ᱱᱟᱣᱟ ᱢᱤᱫᱴᱟᱝ ᱜᱮᱥᱴ ᱦᱮᱡ ᱠᱟᱱᱟ, ᱛᱚ ᱩᱱᱤ ᱥᱟᱞᱟᱜ ᱨᱚᱯᱚᱲ ᱥᱟᱶᱛᱮ ᱥᱮᱛᱟᱜ ᱠᱷᱚᱱ ᱵᱮᱨᱮᱫ ᱠᱟᱛᱮ ᱥᱳᱱᱟ ᱤᱫᱤ ᱟᱹᱜᱩ 10 ᱡᱮᱠᱷᱟ, ᱛᱟᱨᱯᱚᱨ ᱢᱟ ᱩᱱᱤᱭᱟᱜ ᱨᱮᱰᱤ ᱢᱟ ᱢᱮᱱᱟᱜ ᱜᱮᱭᱟ᱾ ᱛᱚ ᱪᱤᱠᱟᱹᱛᱮ ᱤᱧᱟᱹᱜ ᱴᱟᱭᱤᱢ ᱦᱩᱭᱩᱜᱼᱟ? ᱛᱚ ᱞᱟᱸᱜᱟ ᱪᱟᱵᱟ ᱠᱟᱹᱱᱟᱹᱧ, ᱪᱟᱞᱟᱣ ᱠᱟᱛᱮ ᱜᱮ ᱫᱟᱜ ᱧᱩᱭ᱾ ᱵᱟᱝ ᱛᱟᱦᱮᱸ ᱫᱟᱲᱮᱭᱟᱜ ᱠᱟᱹᱱᱟᱹᱧ᱾ ᱪᱟᱹᱵᱤ ᱫᱚ ᱟᱹᱜᱩ ᱠᱮᱜᱼᱟᱹᱧ ᱟᱨ ᱩᱱᱤ ᱤᱨᱤᱞ ᱠᱩᱲᱤ ᱛᱟᱠᱚ ᱚᱲᱟᱜ ᱨᱮ ᱫᱚᱦᱚ ᱦᱚᱴᱚ ᱠᱟᱹᱧ᱾ ᱱᱤᱛᱚᱜ ᱫᱚ ᱪᱟᱞᱟᱣ ᱠᱟᱛᱮ ᱠᱷᱟᱹᱞᱤ ᱫᱟᱜ ᱧᱩᱭᱤᱧ᱾ ᱠᱤᱪᱷᱩ ᱠᱷᱚᱱ ᱞᱟᱦᱟ ᱨᱮᱜᱮ ᱫᱮᱠᱷᱟ ᱞᱮᱫ ᱯᱮᱭᱟᱹᱧ ᱡᱮ ᱪᱮᱠᱟ ᱩᱫᱽᱜᱟᱹᱨ ᱨᱮ ᱛᱟᱲᱟᱢ ᱛᱟᱲᱟᱢ ᱛᱮ ᱦᱤᱡᱩᱜ ᱠᱟᱱ ᱛᱟᱦᱮᱱᱤᱧ᱾ ᱱᱤᱛᱚᱜ ᱵᱟᱡᱟᱜ ᱠᱟᱱᱟ 3ᱴᱟ ᱟᱨ ᱱᱤᱛᱚᱜ ᱪᱟᱞᱟᱜ ᱠᱟᱹᱱᱟᱹᱧ ᱟᱵᱟᱨ ᱥᱳᱱᱟ ᱟᱹᱜᱩ᱾ ᱟᱨ ᱱᱩᱭ ᱫᱚ ᱱᱚᱰᱮ ᱢᱮᱛᱟ ᱠᱟᱫᱮᱭᱟᱹᱧ ᱡᱮ ᱱᱚᱰᱮ ᱨᱮᱥᱴ ᱦᱟᱛᱟᱲ ᱢᱮ, ᱟᱹᱞᱤᱧ ᱦᱮᱡ ᱞᱮᱠᱷᱟᱱ ᱛᱟᱨᱯᱚᱨ ᱟᱵᱟᱨ ᱨᱚᱯᱚᱲᱟᱵᱚᱱ, ᱜᱚᱞᱯᱚᱭᱟᱵᱚᱱ, ᱢᱚᱡᱟᱭᱟᱵᱚᱱ᱾ ᱛᱚ ᱟᱢ ᱫᱚ ᱛᱟᱦᱮᱱ ᱢᱮ, ᱤᱧ ᱩᱰᱩᱠᱚᱜ ᱠᱟᱹᱱᱟᱹᱧ, ᱴᱷᱤᱠ ᱜᱮᱭᱟ? ᱴᱟᱴᱟ᱾ ᱡᱟᱹᱯᱤᱫ ᱦᱟᱛᱟᱲ ᱢᱮ, ᱦᱮᱡ ᱞᱮᱠᱷᱟᱱ ᱵᱷᱤᱰᱤᱭᱳ ᱵᱮᱱᱟᱣ ᱵᱚᱱ᱾ ᱱᱚᱰᱮ ᱠᱟᱹᱢᱤ ᱪᱟᱹᱞᱩᱜ ᱠᱟᱱ ᱜᱮᱭᱟ ᱮᱠᱷᱚᱱᱳ᱾ ᱟᱨ ᱤᱧ ᱪᱟᱞᱟᱜ ᱠᱟᱹᱱᱟᱹᱧ, ᱚᱠᱚᱭ ᱚᱲᱟᱜ ᱨᱮ ᱫᱚᱦᱚ ᱦᱚᱴᱚ ᱠᱟᱹᱧ ᱥᱠᱩᱴᱤ, ᱩᱱᱠᱩ ᱚᱲᱟᱜ ᱠᱷᱚᱱ ᱥᱠᱩᱴᱤ ᱟᱹᱜᱩ ᱪᱟᱞᱟᱜ ᱠᱟᱹᱱᱟᱹᱧ᱾ ᱨᱟᱥᱛᱟ ᱨᱮ ᱠᱟᱹᱢᱤ ᱪᱟᱹᱞᱩᱜ ᱠᱟᱱ ᱜᱮᱭᱟ ᱟᱨ ᱤᱧ ᱥᱤᱛᱩᱝ ᱨᱮ, ᱱᱚᱣᱟ ᱨᱟᱥᱛᱟ ᱠᱷᱟᱹᱛᱤᱨ ᱥᱤᱛᱩᱝ ᱨᱮ ᱛᱟᱲᱟᱢ ᱛᱟᱲᱟᱢ ᱛᱮ ᱪᱟᱞᱟᱜ ᱠᱟᱹᱱᱟᱹᱧ᱾ ᱟᱨ ᱱᱚᱣᱟ ᱯᱷᱤᱞᱰ ᱠᱟᱱᱟ, ᱵᱟᱲᱟᱭ ᱜᱮᱭᱟ ᱯᱮ᱾ ᱟᱨ ᱱᱚᱣᱟ ᱯᱷᱤᱞᱰ ᱨᱮᱜᱮ ᱦᱩᱭᱩᱜ ᱜᱮᱭᱟ ᱚᱱᱟ ᱵᱟᱦᱟ ᱢᱟᱜ ᱢᱚᱬᱮ᱾ ᱥᱟᱢᱟᱝ ᱨᱮᱜᱮ ᱡᱟᱦᱮᱨ ᱢᱮᱱᱟᱜᱼᱟ, ᱚᱱᱟ ᱯᱟᱥ ᱠᱷᱚᱱ ᱩᱰᱩᱠ ᱦᱩᱭᱩᱜᱼᱟ᱾ ᱟᱨ ᱚᱱᱟ ᱥᱩᱨ ᱨᱮᱜᱮ ᱢᱤᱫᱴᱟᱝ ᱤᱨᱤᱞ ᱠᱩᱲᱤ ᱚᱲᱟᱜ ᱨᱮ ᱞᱟᱹᱭ ᱠᱟᱜ ᱯᱮᱭᱟᱹᱧ ᱜᱟᱹᱰᱤ ᱫᱚᱦᱚ ᱦᱚᱴᱚ ᱠᱟᱹᱧ, ᱚᱸᱰᱮ ᱠᱷᱚᱱ ᱜᱟᱹᱰᱤ ᱥᱟᱵᱟᱹᱧ ᱟᱨ ᱩᱴᱷᱟᱹᱜ ᱟᱹᱧ᱾ ᱟᱨ ᱠᱟᱛᱷᱟ ᱛᱟᱦᱮᱸ ᱞᱮᱱᱟ ᱱᱤᱛᱚᱜ ᱪᱟᱞᱟᱣ ᱠᱟᱛᱮ ᱡᱚᱢᱟᱜ ᱠᱚ ᱮᱢ ᱦᱚᱴᱚᱭᱤᱧ, ᱟᱵᱟᱨ 6ᱴᱟ ᱠᱚ ᱥᱮᱱ ᱟᱹᱜᱩᱭᱤᱧ᱾ ᱟᱫᱚ ᱥᱳᱱᱟ ᱞᱟᱹᱭ ᱠᱮᱫᱟ ᱛᱮᱦᱮᱧ ᱥᱟᱱᱰᱮ ᱠᱷᱟᱹᱛᱤᱨ ᱛᱮ ᱞᱚᱜᱚᱱ ᱜᱮ ᱪᱷᱩᱴᱤ ᱦᱩᱭᱩᱜ ᱠᱟᱱᱟ᱾ ᱟᱫᱚ ᱞᱟᱹᱭ ᱠᱮᱫ ᱦᱮᱡ ᱠᱟᱛᱮ ᱛᱟᱨᱯᱚᱨ ᱡᱚᱢᱟᱹᱧ᱾ ᱠᱤᱪᱷᱩ ᱠᱷᱚᱱ ᱞᱟᱦᱟ ᱨᱮᱜᱮ ᱥᱳᱱᱟ ᱟᱹᱜᱩ ᱠᱮᱫᱤᱧ ᱚᱯᱷᱤᱥ ᱠᱷᱚᱱ, ᱟᱨ ᱧᱮᱞ ᱫᱟᱲᱮᱧ ᱠᱟᱱᱟ ᱯᱮ ᱥᱮᱛᱟᱜ ᱠᱷᱚᱱ ᱠᱟᱹᱢᱤ ᱠᱟᱹᱢᱤ ᱛᱮ ᱯᱩᱨᱟᱹ ᱞᱟᱸᱜᱟ ᱪᱟᱵᱟ ᱟᱠᱟᱱᱟᱹᱧ᱾ ᱟᱨ ᱯᱩᱨᱟᱹ ᱱᱚᱣᱟ ᱫᱷᱟᱨᱮ ᱧᱮᱞᱚᱜ ᱠᱟᱱᱟ ᱥᱮ ᱵᱟᱝᱟ, ᱤᱧᱟᱹᱜ ᱱᱚᱣᱟ ᱦᱚᱴᱚᱜ ᱨᱮ ᱯᱩᱨᱟᱹ ᱨᱮᱥᱮᱥ ᱨᱮᱥᱮᱥ ᱴᱟᱭᱤᱯ ᱤᱱᱯᱷᱮᱠᱥᱮᱱ ᱦᱩᱭ ᱪᱟᱵᱟ ᱟᱠᱟᱱᱟ ᱱᱚᱣᱟ ᱩᱫᱽᱜᱟᱹᱨ ᱨᱮ᱾ ᱟᱨ ᱪᱮᱫ ᱞᱟᱹᱭᱟᱹᱧ, ᱠᱚᱯᱟᱞ ᱜᱮ ᱠᱷᱟᱨᱟᱯ᱾ ᱴᱷᱤᱠ ᱜᱮᱭᱟ, ᱟᱨ ᱥᱳᱱᱟ ᱧᱮᱞ ᱫᱮᱠᱷᱟᱭ ᱯᱮᱭᱟᱹᱧ ᱪᱤᱠᱟᱹᱭᱮᱫᱼᱟᱭ᱾ ᱦᱮᱡ ᱞᱮᱯᱮ, ᱦᱮᱡ ᱯᱮ᱾ ᱱᱩᱭ ᱠᱤᱪᱷᱩ ᱠᱟᱛᱷᱟ ᱵᱟᱲᱟᱭ ᱜᱮᱭᱟ ᱯᱮ, ᱥᱟᱹᱨᱤ ᱠᱟᱛᱷᱟ ᱜᱮ ᱞᱟᱹᱭ ᱜᱮᱭᱟ, ᱚᱱᱟ ᱜᱮ ᱞᱟᱹᱭ ᱛᱟᱢ᱾ ᱟᱨ ᱱᱩᱭ ᱫᱚ ᱟᱡᱤᱡ ᱵᱚᱱ, ᱢᱟᱱᱮ ᱱᱩᱠᱤᱱ ᱵᱟᱱᱟ ᱦᱚᱲ ᱡᱩᱨᱤ ᱠᱟᱱᱟ ᱠᱤᱱ᱾ ᱦᱚᱞᱟ ᱵᱟᱹᱵᱩ ᱛᱟᱦᱮᱸ ᱞᱮᱱᱟᱭ, ᱮᱴᱞᱤᱥᱴ ᱵᱟᱹᱵᱩ ᱟᱨ ᱤᱧ ᱛᱟᱦᱮᱸ ᱞᱮᱱᱟᱭ, ᱱᱤᱛᱚᱜ ᱠᱷᱟᱹᱞᱤ ᱟᱹᱠᱤᱱ ᱟᱹᱠᱤᱱ ᱫᱚᱞ ᱟᱠᱟᱱᱟ ᱠᱤᱱ, ᱮᱠᱞᱟ ᱜᱤᱰᱤ ᱠᱟᱫᱤᱧᱟ ᱠᱤᱱ᱾ ᱟᱨ ᱤᱧ ᱱᱤᱛᱚᱜ ᱪᱟᱞᱟᱜ ᱠᱟᱹᱱᱟᱹᱧ ᱠᱟᱹᱴᱤᱡ ᱪᱩᱞᱩᱝ ᱢᱟᱨᱠᱮᱴ ᱥᱮᱱ, ᱠᱟᱹᱴᱤᱡ ᱫᱮᱠᱷᱤ ᱡᱟᱦᱟᱱᱟᱜ ᱡᱚᱢᱟᱜ ᱠᱚ ᱟᱹᱜᱩ ᱞᱟᱹᱜᱤᱫ᱾ ᱢᱟᱱᱮ ᱛᱤᱱᱟᱹᱜ ᱞᱚᱜᱚᱱᱚᱜ ᱠᱟᱱᱟ ᱡᱮ, ᱞᱚᱜᱚᱱ ᱪᱟᱞᱟᱜ ᱢᱮ, ᱞᱚᱜᱚᱱ ᱪᱟᱞᱟᱜ ᱢᱮ᱾ ᱱᱩᱠᱤᱱ ᱢᱩᱵᱷᱤ ᱢᱟᱱᱮ ᱪᱟᱹᱞᱩ ᱦᱩᱭ ᱠᱟᱜᱼᱟ ᱠᱤᱱ᱾ ᱪᱮᱫ ᱢᱩᱵᱷᱤ? ᱵᱷᱩᱛ ᱢᱩᱵᱷᱤ, ᱵᱷᱩᱛ, ᱵᱷᱩᱛ᱾ ᱚᱱᱟ ᱦᱚᱸ ᱦᱚᱨᱚᱨ ᱢᱩᱵᱷᱤ ᱪᱟᱹᱞᱩ ᱠᱟᱭ᱾ ᱛᱚ ᱤᱧ ᱦᱚᱸ ᱵᱟᱝ ᱢᱤᱥᱟᱹᱧ, ᱞᱚᱜᱚᱱ ᱞᱚᱜᱚᱱ ᱪᱟᱞᱟᱜ ᱟᱹᱧ᱾ ᱯᱞᱤᱡ ᱱᱤᱛᱚᱜ ᱫᱚ ᱟᱞᱚᱢ ᱪᱟᱞᱟᱜ ᱢᱮ, ᱤᱧ ᱵᱟᱦᱟᱨ ᱥᱮᱱ ᱪᱟᱞᱟᱜ ᱟᱹᱧ ᱮᱠᱞᱟ᱾ ᱱᱚᱣᱟ ᱢᱤᱭᱩᱡᱤᱠ ᱠᱚ ᱟᱸᱡᱚᱢ ᱞᱮᱠᱷᱟᱱ ᱜᱮ ᱵᱚᱛᱚᱨᱚᱜ ᱟᱹᱧ᱾ ᱞᱚᱜᱚᱱ ᱞᱚᱜᱚᱱ ᱪᱟᱞᱟᱜ ᱞᱟᱹᱜᱤᱫ, ᱪᱟᱞᱟᱣ ᱠᱟᱛᱮ ᱦᱮᱡ ᱠᱟᱛᱮ ᱛᱟᱨᱯᱚᱨ ᱱᱩᱠᱩ ᱥᱟᱶᱛᱮ ᱡᱚᱭᱮᱱ ᱞᱟᱹᱜᱤᱫ ᱤᱧ᱾ ᱛᱚ ᱱᱤᱛᱚᱜ ᱜᱮ ᱨᱩᱣᱟᱹᱲ ᱮᱱᱟᱞᱤᱧ ᱚᱠᱟ ᱠᱷᱚᱱ? ᱫᱚᱠᱟᱱ ᱠᱷᱚᱱ᱾ ᱟᱨ ᱱᱤᱛᱚᱜ ᱠᱤᱨᱤᱧ ᱠᱟᱛᱮ ᱦᱮᱡ ᱠᱟᱱᱟᱞᱤᱧ ᱠᱟᱹᱴᱤᱡ ᱪᱟᱣᱢᱤᱱ᱾ ᱱᱤᱛᱚᱜ ᱪᱟᱣᱢᱤᱱ ᱵᱨᱮᱠ ᱪᱟᱹᱞᱩᱜ ᱛᱟᱞᱮᱭᱟ᱾ ᱟᱨ ᱥᱳᱱᱟ ᱜᱮ ᱞᱟᱹᱭ ᱠᱟᱭ ᱟᱹᱜᱩ ᱞᱟᱹᱜᱤᱫ᱾ ᱧᱮᱞ ᱯᱮ, ᱱᱩᱭ ᱜᱮ ᱢᱮᱛᱟ ᱠᱟᱫᱤᱧᱟᱭ ᱟᱹᱜᱩ᱾ ᱞᱟᱹᱭ ᱜᱮᱭᱟᱭ ᱵᱟᱭ ᱡᱚᱢ ᱜᱮᱭᱟᱭ, ᱰᱟᱭᱮᱴ ᱜᱮᱭᱟᱭ, ᱠᱤᱱᱛᱩ ᱱᱩᱭ ᱜᱮ ᱢᱮᱛᱟ ᱠᱟᱫᱤᱧᱟᱭ, ᱤᱧ ᱠᱚᱫᱚ ᱵᱟᱝ ᱡᱚᱢᱮ ᱤᱧ᱾ ᱛᱚ ᱟᱞᱚᱯᱮ ᱞᱟᱹᱭᱟ ᱡᱮ ᱡᱚᱢ ᱡᱚᱢ ᱛᱮ ᱦᱟᱹᱛᱤ ᱞᱮᱠᱟ ᱢᱚᱴᱟ ᱪᱟᱵᱟᱜ ᱠᱟᱱᱟᱭ᱾ ᱟᱢ ᱫᱚ? तुम्हारा नजर कहाँ है? दो स्पून माने मतलब इधर ही मैं हूँ। ᱟᱪᱪᱷᱟ, ᱟᱪᱪᱷᱟ᱾ ᱟᱢ ᱫᱚ ᱵᱟᱝ ᱡᱚᱢ᱾ ᱪᱟᱠᱷᱟ ᱫᱚ ᱪᱟᱠᱷᱟ ᱫᱟᱲᱮᱭᱟᱜ ᱟᱹᱧ ᱠᱟᱹᱴᱤᱡ ᱪᱩᱞᱩᱝ᱾ ᱟᱪᱪᱷᱟ ᱞᱟᱜᱟ? ᱱᱮ, ᱟᱢ ᱫᱚ᱾ ᱫᱮ, ᱫᱮ᱾ ᱱᱤᱛᱚᱜ ᱫᱚ ᱰᱤᱱᱟᱨ ᱪᱟᱹᱞᱩᱜ ᱠᱟᱱᱟ ᱟᱨ ᱤᱧ ᱫᱚ ᱵᱟᱝ ᱰᱤᱱᱟᱨᱮᱜ ᱟᱹᱧ ᱛᱮᱦᱮᱧ ᱫᱚ᱾ ᱱᱤᱛᱚᱜ ᱵᱟᱡᱟᱜ ᱠᱟᱱᱟ ᱚᱠᱛᱚ 10ᱴᱟ ᱟᱨ ᱱᱩᱭ ᱧᱮᱞ ᱫᱟᱲᱮᱭᱟᱜ ᱠᱟᱱᱟ ᱯᱮ ᱡᱟᱹᱯᱤᱫ ᱦᱩᱭ ᱠᱮᱜᱼᱟᱭ᱾ ᱱᱤᱛᱚᱜ ᱜᱮ ᱡᱚᱢ ᱵᱟᱲᱟ ᱟᱛᱮ ᱵᱤᱪᱷᱟᱱᱟ ᱨᱮ ᱫᱮᱡ ᱠᱟᱱᱟ ᱡᱟᱹᱯᱤᱫ ᱞᱟᱹᱜᱤᱫ᱾ ᱟᱨ ᱥᱳᱱᱟ ᱫᱚ ᱮᱠᱷᱚᱱ, ᱚᱠᱚᱭ? ᱵᱚᱦᱚᱜ ᱦᱟᱹᱥᱩᱭ ᱠᱟᱱᱟ? ᱵᱚᱦᱚᱜ ᱦᱟᱹᱥᱩᱭ ᱠᱟᱱᱟ? ᱪᱟᱵᱟᱭᱮᱱᱟ? ᱪᱟᱵᱟᱭᱮᱱᱟ? ᱟᱪᱪᱷᱟ, ᱵᱚᱦᱚᱜ ᱦᱟᱹᱥᱩᱭ ᱠᱟᱱᱟ, ᱚᱱᱟ ᱠᱷᱟᱹᱛᱤᱨ ᱛᱮ᱾ ᱛᱟᱦᱮᱱ, ᱵᱚᱦᱚᱜ ᱦᱟᱹᱥᱩᱭ ᱠᱟᱱᱟ, ᱛᱟᱦᱮᱱ᱾ ᱟᱪᱪᱷᱟ, ᱵᱚᱦᱚᱜ ᱦᱟᱹᱥᱩᱭ ᱠᱟᱱ ᱛᱟᱦᱮᱸᱫ, ᱱᱤᱛᱚᱜ ᱫᱚ ᱵᱟᱝ ᱦᱟᱹᱥᱩᱭ ᱠᱟᱱᱟ, ᱱᱤᱛᱚᱜ ᱫᱚ ᱴᱷᱤᱠ ᱜᱮᱭᱟ, ᱠᱤᱱᱛᱩ ᱱᱤᱛᱚᱜ ᱫᱚ ᱡᱟᱹᱯᱤᱫ ᱴᱟᱭᱤᱢ ᱦᱩᱭᱱᱟ, ᱡᱟᱹᱯᱤᱫ ᱦᱩᱭᱩᱜᱼᱟ᱾ ᱟᱨ ᱱᱚᱣᱟ ᱵᱷᱤᱰᱤᱭᱳ ᱡᱟᱹᱥᱛᱤ ᱵᱟᱹᱞᱤᱧ ᱥᱮᱬᱟᱭᱮᱫᱼᱟ ᱞᱤᱧ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱡᱩᱫᱤ ᱱᱚᱣᱟ ᱵᱷᱤᱰᱤᱭᱳ ᱠᱩᱥᱤ, ᱥᱳᱱᱟ ᱠᱷᱩᱵ ᱵᱚᱫᱢᱟᱥ ᱜᱮᱭᱟᱭ, ᱯᱟᱥ ᱠᱷᱚᱱᱟᱜ ᱜᱮ ᱩᱞᱴᱟᱹ ᱯᱟᱞᱴᱟ ᱞᱟᱹᱭᱮᱜᱼᱟᱭ, ᱦᱮᱸ᱾ ᱛᱚ ᱪᱚᱞᱚ, ᱩᱱᱤᱭᱟᱜ ᱠᱟᱛᱷᱟ ᱵᱟᱝ ᱟᱸᱡᱚᱢ ᱠᱟᱛᱮ ᱟᱨ ᱚᱠᱛᱚ ᱵᱟᱝ ᱵᱤᱞᱚᱢ ᱠᱟᱛᱮ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱥᱟᱵᱥᱠᱨᱟᱭᱤᱵ ᱛᱟᱵᱚᱱ ᱯᱮ, ᱵᱮᱥ ᱞᱮᱠᱟ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱫᱩᱞᱟᱹᱲ ᱱᱚᱝᱠᱟ ᱜᱮ ᱥᱚᱫᱟ ᱵᱮᱲᱟ ᱟᱹᱞᱤᱧ ᱪᱮᱛᱟᱱ ᱨᱮ ᱫᱚᱦᱚ ᱠᱟᱜ ᱯᱮ᱾ ᱟᱨ ᱥᱳᱱᱟ ᱢᱟ, ᱞᱟᱹᱭ ᱢᱮ, ᱞᱟᱹᱭ ᱢᱮ, ᱫᱩᱞᱟᱹᱲ ᱮᱢᱟᱢᱟ ᱠᱚ᱾ ᱞᱟᱹᱭ ᱢᱮ᱾ ᱩᱱᱤᱭᱟᱜ ᱡᱚᱢ ᱟᱜᱮ, ᱟᱯᱮᱭᱟᱜ ᱫᱩᱞᱟᱹᱲ ᱯᱚᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾